ᱠᱟᱛᱷᱟ, ᱟᱵᱚ ᱡᱟᱦᱟᱸ ᱠᱚ ᱢᱮᱛᱟᱜ ᱠᱟᱱᱟ ᱵᱷᱮᱱᱛᱟ ᱠᱟᱛᱷᱟ᱾ ᱵᱷᱮᱱᱛᱟ ᱥᱮ ᱵᱷᱮᱱᱛᱟᱨ ᱠᱟᱛᱷᱟ᱾ ᱵᱷᱮᱱᱛᱟᱨ ᱠᱟᱛᱷᱟ ᱫᱚ ᱵᱷᱤᱱᱟᱹ ᱜᱮᱭᱟ, ᱟᱫᱚ ᱫᱷᱚᱨᱟ ᱟᱪᱪᱷᱟ ᱜᱚᱢᱠᱮ, ᱞᱟᱹᱭ ᱵᱤᱱ ᱥᱮ, ᱱᱚᱰᱮ ᱩᱱᱟᱹᱜ ᱥᱟᱸᱜᱮ ᱦᱚᱲ ᱵᱚ ᱡᱟᱣᱨᱟ ᱟᱠᱟᱱᱟ ᱵᱚ, ᱱᱚᱣᱟ ᱡᱟᱣᱨᱟ ᱨᱮ ᱱᱟᱹᱯᱤᱛ ᱛᱟᱵᱚ ᱞᱟᱹᱭ ᱧᱚᱜ ᱵᱤᱱ, ᱪᱮᱫ ᱞᱟᱹᱜᱤᱫ ᱵᱚ ᱡᱟᱣᱨᱟ ᱟᱠᱟᱱᱟ? ᱱᱚᱣᱟ ᱵᱚᱱ ᱡᱟᱣᱨᱟ ᱟᱠᱟᱱᱟ, ᱤᱧᱟᱹᱜ ᱧᱩᱛᱩᱢ ᱫᱚ ᱥᱤᱝᱨᱟᱹᱭ ᱢᱩᱨᱢᱩ, ᱟᱹᱛᱩ ᱛᱤᱧ ᱢᱟᱹᱨᱥᱟᱹᱯᱟᱲ᱾ ᱤᱧ ᱫᱚ ᱯᱚᱫᱚᱵᱤ ᱨᱮ ᱱᱩᱱᱟᱹᱜ ᱥᱟᱸᱜᱮ ᱦᱚᱲ ᱠᱚ ᱫᱚᱦᱚ ᱟᱠᱟᱫᱤᱧᱟ ᱡᱮ ᱵᱟᱝᱟ ᱢᱩᱠᱟᱹᱢ ᱢᱟᱹᱡᱷᱤ ᱢᱮᱱᱛᱮ, ᱵᱟᱝᱟ ᱜᱷᱟᱴ ᱯᱟᱨᱜᱟᱱᱟ᱾ ᱟᱨ ᱡᱟᱣ ᱥᱮᱫᱟᱭ ᱞᱮᱠᱟᱜᱮ 30 ᱨᱮᱜᱮ ᱵᱚᱱ ᱟᱬᱜᱚᱱᱟ ᱢᱮᱱᱛᱮ, ᱚᱱᱟ ᱞᱟᱹᱜᱤᱫ ᱛᱮ ᱱᱚᱰᱮ ᱫᱩᱯᱲᱩᱵ ᱠᱚᱢᱤᱴᱤ ᱠᱚ ᱞᱮ ᱵᱚᱱ ᱛᱟᱦᱮᱸᱭᱮᱱᱟ, ᱵᱚᱱ ᱫᱩᱯᱲᱩᱵ ᱟᱠᱟᱱᱟ᱾ ᱚᱱᱟ ᱞᱮᱠᱟᱛᱮ ᱨᱚᱱᱮ ᱵᱚᱱᱮ ᱥᱟᱡᱟᱣ ᱠᱟᱛᱮ ᱟᱵᱚ ᱰᱤᱥᱮᱢᱵᱚᱨ 30 ᱦᱤᱞᱳᱜ ᱫᱚᱵᱚᱱ ᱥᱮᱴᱮᱨᱚᱜᱼᱟ᱾ ᱟᱫᱚ ᱜᱚᱢᱠᱮ, ᱱᱚᱰᱮ ᱛᱤᱱᱟᱹᱜ ᱜᱟᱱ ᱢᱟᱹᱡᱷᱤ ᱠᱚ ᱥᱮᱴᱮᱨ ᱞᱮᱱᱟ ᱟᱨ ᱪᱮᱫ ᱞᱮᱠᱟ ᱤᱭᱟᱹ ᱠᱚ ᱵᱮᱱᱟᱣ ᱦᱩᱭᱱᱟ, ᱪᱮᱫ ᱞᱮᱠᱟ ᱥᱟᱯᱲᱟᱣ ᱚᱱᱟ ᱵᱟᱠᱷᱨᱟ? ᱥᱟᱯᱲᱟᱣ ᱫᱚ ᱦᱩᱭᱮᱱᱟ ᱡᱮ ᱟᱵᱚ ᱚᱢᱟᱨᱚᱝᱜᱚ ᱜᱷᱟᱴ ᱨᱮ ᱡᱟᱦᱟᱸ ᱢᱩᱠᱟᱹᱢ ᱢᱟᱹᱡᱷᱤ ᱠᱚ, ᱵᱟᱝ, ᱢᱩᱠᱟᱹᱢ ᱨᱮᱱ, ᱵᱟᱝ, ᱚᱢᱟᱨᱚᱝᱜᱚ ᱜᱷᱟᱴ ᱨᱮ ᱡᱟᱦᱟᱸ ᱠᱚ ᱟᱬᱜᱚᱱ ᱠᱟᱱᱟ ᱡᱟᱝ ᱡᱚᱵᱮ ᱠᱚ, 160ᱴᱤ ᱢᱟᱹᱡᱷᱤ ᱱᱚᱰᱮ ᱫᱚᱠᱚ ᱡᱟᱣᱨᱟ ᱞᱮᱱᱟ᱾ ᱩᱱᱠᱩ ᱜᱮᱠᱚ ᱱᱚᱣᱟ ᱫᱚᱠᱚ ᱞᱟᱹᱭ ᱥᱟᱰᱮᱭᱟᱫᱤᱧᱟ ᱟᱨ ᱩᱱᱠᱩ ᱜᱮᱠᱚ ᱩᱫᱩᱜ ᱥᱚᱡᱷᱮᱭᱟᱫᱤᱧᱟ᱾ ᱚᱱᱟ ᱞᱮᱠᱟᱛᱮ ᱱᱤᱛᱚᱜ ᱫᱚ 160ᱴᱤ ᱢᱟᱹᱡᱷᱤ ᱜᱮ ᱡᱮᱛᱮ ᱦᱚᱲᱤᱧ ᱱᱮᱦᱚᱨᱮᱫ ᱠᱚᱜᱮᱭᱟ ᱟᱨᱦᱚᱸ ᱡᱮ ᱵᱟᱝᱟ, ᱟᱵᱚ ᱫᱚ ᱟᱨᱦᱚᱸ ᱡᱟᱣ ᱥᱮᱫᱟᱭ ᱞᱮᱠᱟᱜᱮ ᱨᱚᱱᱮ ᱵᱚᱱᱮ ᱥᱟᱡᱟᱣ ᱠᱟᱛᱮ ᱛᱤᱨᱭᱳ ᱵᱟᱱᱟᱢ ᱦᱟᱱᱛᱮ ᱵᱚᱱ ᱥᱮᱴᱮᱨᱚᱜᱼᱟ᱾ ᱟᱨ 30 ᱛᱟᱹᱨᱤᱠᱷ ᱦᱤᱞᱳᱜ ᱫᱚ ᱡᱟᱝ ᱡᱚᱵᱮ ᱠᱟᱱᱟ᱾ ᱟᱨ ᱱᱤᱛᱚᱝ ᱫᱚ ᱡᱷᱤᱡ ᱥᱟᱹᱜᱩᱱ ᱫᱚ ᱦᱩᱭᱩᱜ ᱠᱟᱱᱟ 19 ᱛᱟᱹᱨᱤᱠᱷ ᱥᱳᱢᱵᱟᱨ ᱦᱤᱞᱳᱜ᱾ ᱤᱱᱟᱹ ᱦᱤᱞᱳᱜ ᱵᱚᱱ ᱡᱷᱤᱡ ᱥᱟᱹᱜᱩᱱᱚᱜᱼᱟ᱾ ᱚᱱᱟ ᱢᱚᱱᱫᱤᱨ ᱵᱟᱝᱠᱷᱟᱱ ᱢᱟ ᱜᱷᱟᱴ ᱛᱟᱵᱚᱱ ᱵᱚᱱ ᱨᱤᱞᱟᱹᱢᱟᱞᱟ ᱵᱚᱱ ᱥᱟᱯᱷᱟᱭᱟ᱾ ᱚᱱᱟ ᱞᱮᱠᱟᱛᱮ ᱱᱩᱠᱩ ᱠᱚᱢᱤᱴᱤ ᱠᱚᱲᱟ ᱠᱚ ᱡᱮᱛᱮ ᱦᱚᱲ ᱡᱟᱦᱟᱸ ᱜᱮ ᱵᱟᱝ 160ᱴᱤ ᱢᱟᱹᱡᱷᱤᱧ ᱱᱮᱦᱚᱨᱮᱫ ᱵᱚᱱᱟ, ᱤᱱᱟᱹ ᱦᱤᱞᱳᱜ ᱵᱚᱱ ᱥᱮᱴᱮᱨᱚᱜ ᱢᱟ ᱢᱮᱱᱛᱮ ᱛᱮᱦᱮᱧ ᱞᱮᱠᱟᱜᱮ᱾ ᱟᱨ ᱢᱟ ᱛᱚᱵᱮ ᱡᱮᱛᱮ ᱠᱚᱜᱮ ᱡᱚᱦᱟᱨ᱾ ᱟᱫᱚ ᱜᱚᱢᱠᱮ, ᱟᱹᱰᱤ ᱢᱟᱨᱟᱝ ᱟᱭᱳᱡᱚᱱ ᱠᱟᱱᱟ, ᱱᱚᱣᱟ ᱢᱟ ᱦᱩᱰᱤᱧ ᱟᱭᱳᱡᱚᱱ ᱵᱟᱝ ᱠᱟᱱᱟ᱾ ᱟᱫᱚ ᱛᱤᱱᱟᱹᱜ ᱜᱟᱱ ᱱᱟᱦᱟᱜ ᱵᱷᱚᱞᱮᱱᱴᱤᱭᱟᱨ ᱵᱚ ᱫᱚᱦᱚᱭᱮᱫ ᱠᱚᱣᱟ ᱟᱨ ᱪᱮᱫ ᱞᱮᱠᱟ ᱤᱭᱟᱹ ᱚᱱᱟ ᱱᱚᱰᱮ ᱫᱚ ᱡᱟᱣ ᱥᱮᱫᱟᱭ ᱫᱚ ᱟᱹᱰᱤ ᱟᱹᱰᱤ ᱜᱮ ᱵᱷᱚᱞᱮᱱᱴᱤᱭᱟᱨ ᱵᱚᱱ ᱛᱟᱦᱮᱱ ᱠᱟᱱ ᱛᱟᱦᱮᱸ ᱠᱟᱱᱟ ᱟᱨ ᱵᱚᱱ ᱫᱚᱦᱚ ᱞᱮᱫ ᱠᱚᱜᱮᱭᱟ᱾ ᱮᱱᱠᱷᱟᱱ ᱟᱵᱚᱣᱟᱜ ᱯᱩᱭᱥᱟᱹ ᱜᱮ ᱟᱹᱰᱤ ᱟᱹᱰᱤ ᱠᱷᱚᱨᱪᱚᱜ ᱠᱟᱱᱟ᱾ ᱚᱱᱠᱟ ᱞᱮᱠᱟᱛᱮ ᱱᱩᱠᱩ 160ᱴᱤ ᱢᱟᱹᱡᱷᱤ ᱠᱚ ᱢᱮᱱ ᱠᱮᱜᱼᱟ, ᱚᱱᱠᱟ ᱫᱚ ᱵᱟᱝᱟ᱾ ᱟᱨ ᱟᱵᱚ ᱫᱚ ᱛᱤᱱᱟᱹᱜ ᱪᱚᱲᱟᱣᱜᱼᱟ, ᱛᱤᱱᱟᱹᱜ ᱛᱮᱵᱚᱱ ᱫᱟᱲᱮᱭᱟᱜᱼᱟ, ᱛᱤᱱᱟᱹᱜ ᱛᱮᱵᱚᱱ ᱥᱟᱢᱴᱟᱣ ᱫᱟᱲᱮᱭᱟᱠᱚᱣᱟ ᱫᱮᱥ ᱠᱚ, ᱤᱱᱟᱹᱜ ᱜᱮᱵᱚᱱ ᱛᱟᱦᱮᱱᱟ᱾ ᱮᱱᱠᱷᱟᱱ ᱟᱵᱚ ᱫᱚ 50ᱴᱤ ᱢᱟᱹᱡᱷᱤ ᱵᱟᱝ ᱨᱤᱱ ᱦᱚᱯᱚᱱ ᱵᱚᱱ ᱪᱟᱞᱟᱜᱼᱟ ᱠᱚ ᱢᱮᱱ ᱦᱚᱪᱚ ᱠᱮᱜᱼᱟ᱾ ᱱᱮᱥᱚᱜ ᱫᱚ᱾ ᱡᱟᱣ ᱫᱚ 160 ᱨᱤᱱ ᱢᱟᱹᱡᱷᱤ ᱠᱚ ᱪᱟᱞᱟᱜ ᱠᱟᱱ ᱛᱟᱦᱮᱸ ᱠᱟᱱᱟ ᱦᱚᱯᱚᱱ, ᱱᱮᱥ ᱫᱚ ᱵᱟᱝᱟ, 50ᱴᱤ ᱢᱟᱹᱡᱷᱤ ᱦᱚᱯᱚᱱ ᱜᱮᱠᱚ ᱪᱟᱞᱟᱜᱼᱟ ᱢᱮᱱᱛᱮ ᱠᱚ ᱢᱮᱱ ᱦᱚᱪᱚ ᱠᱮᱜᱼᱟ᱾ ᱩᱱᱟᱹᱜ ᱢᱟ ᱰᱷᱮᱨ ᱠᱷᱚᱨᱪᱚᱜ ᱠᱟᱱᱟ, ᱚᱠᱟ ᱨᱮᱵᱚᱱ ᱧᱟᱢᱟ? ᱟᱵᱚᱣᱟᱜ ᱢᱟ ᱱᱚᱰᱮ ᱫᱚᱨᱢᱟ ᱦᱚᱸ ᱡᱮ ᱵᱟᱹᱱᱩᱜᱼᱟ, ᱥᱚᱨᱠᱟᱨ ᱦᱚᱸ ᱵᱟᱭ ᱠᱚᱭᱚᱜᱮᱫ ᱵᱚᱱᱟ, ᱪᱮ ᱫᱤᱠᱩ ᱯᱩᱥᱤ ᱦᱚᱸ ᱪᱤᱞᱤ ᱦᱚᱸ ᱵᱟᱹᱱᱩᱜ᱾ ᱟᱵᱚ ᱡᱮᱛᱮ ᱨᱮᱸᱜᱮᱡ ᱦᱚᱲ ᱠᱟᱱᱟ ᱵᱚᱱ, ᱪᱮᱫ ᱞᱮᱠᱟᱛᱮ ᱵᱚᱱ ᱛᱩᱯᱩ ᱯᱷᱩᱨᱪᱟᱹᱜᱼᱟ, ᱪᱮᱫ ᱞᱮᱠᱟᱛᱮ ᱵᱚᱱ ᱩᱢ ᱯᱷᱩᱨᱪᱟᱹᱜᱼᱟ, ᱪᱮᱫ ᱞᱮᱠᱟᱛᱮ ᱫᱤᱥᱚᱢ ᱦᱚᱲ ᱛᱟᱞᱟ ᱨᱮᱵᱚᱱ ᱛᱟᱦᱮᱱᱟ, ᱤᱱᱟᱹ ᱞᱟᱹᱜᱤᱫ ᱛᱮ ᱥᱚᱨᱴ ᱨᱮᱵᱚᱱ ᱠᱚᱨᱟᱣᱟ ᱢᱮᱱᱛᱮ ᱠᱚ ᱢᱮᱱ ᱦᱚᱪᱚ ᱠᱮᱜᱼᱟ᱾ ᱟᱫᱚ ᱜᱚᱢᱠᱮ, ᱱᱚᱣᱟ ᱢᱟ ᱟᱹᱰᱤ ᱢᱟᱨᱮ ᱚᱱᱩᱥᱴᱷᱟᱱ ᱠᱟᱱᱟ, ᱵᱟᱲᱟᱭ ᱜᱮᱭᱟ ᱵᱚ᱾ ᱛᱚᱵᱮ ᱥᱚᱨᱠᱟᱨ ᱴᱷᱮᱱ ᱫᱚ ᱪᱮᱫ ᱦᱚᱸ ᱵᱟᱵᱚ ᱢᱮᱛᱟᱭ ᱠᱟᱱᱟ ᱟᱫᱚ ᱚᱱᱟ ᱞᱟᱹᱜᱤᱫ ᱫᱚ? ᱥᱚᱨᱠᱟᱨ ᱴᱷᱮᱱ ᱵᱚᱱ ᱢᱮᱛᱟᱭ ᱨᱮᱦᱚᱸ ᱥᱚᱨᱠᱟᱨ ᱢᱟ ᱵᱟᱭ, ᱡᱟᱦᱟᱸ ᱢᱤᱫ ᱫᱷᱟᱣ ᱠᱚᱨᱟᱣᱟᱫ ᱵᱚᱱᱟ, ᱤᱱᱟᱹ ᱜᱮ ᱠᱚᱨᱟᱣᱟᱫ ᱵᱚᱱᱟ, ᱫᱩᱥᱨᱟᱹ ᱵᱟᱝ᱾ ᱩᱱᱟᱹᱜ ᱱᱮᱦᱚᱨ ᱠᱮᱫᱮᱭᱟ ᱵᱟᱨᱚᱢᱵᱟᱨ ᱛᱟᱵᱚᱱ ᱟᱵᱚᱭᱤᱡ ᱵᱚᱫᱨᱤ ᱱᱟᱨᱟᱭᱚᱱ ᱯᱟᱛᱨᱚ, ᱟᱹᱰᱤ ᱫᱷᱟᱣ ᱤᱧ ᱱᱮᱦᱚᱨ ᱠᱮᱫᱮᱭᱟ ᱡᱮ ᱵᱟᱝᱟ, ᱱᱚᱰᱮ ᱫᱚ ᱟᱨᱦᱚᱸ ᱚᱲᱟᱜ ᱵᱮᱱᱟᱣ ᱟᱞᱮ ᱢᱮ, ᱢᱤᱫᱴᱟᱝ ᱯᱮᱱᱰᱟᱞ ᱵᱮᱱᱟᱣ ᱟᱞᱮ ᱢᱮ, ᱢᱤᱫᱴᱟᱝ ᱛᱟᱦᱮᱱ ᱞᱟᱹᱜᱤᱫ ᱛᱮ ᱡᱟᱭᱜᱟ ᱵᱮᱱᱟᱣ ᱟᱞᱮ, ᱢᱤᱫᱴᱟᱝ ᱜᱮ ᱚᱲᱟᱜ ᱮ ᱵᱮᱱᱟᱣᱟᱫ ᱵᱚᱱᱟ᱾ ᱟᱨ ᱚᱸᱰᱮ ᱠᱷᱚᱱ ᱟᱨᱦᱚᱸ ᱢᱟᱲᱟᱝ ᱥᱮᱱ ᱪᱟᱞᱟᱜ ᱞᱟᱹᱜᱤᱫ ᱛᱮ ᱡᱮᱦᱮᱛᱩ ᱟᱨᱦᱚᱸ ᱡᱟᱭᱜᱟ ᱢᱮᱱᱟᱜ ᱜᱮᱭᱟ, ᱚᱱᱟ ᱠᱚ ᱯᱟᱦᱪᱚ ᱟᱞᱮ ᱢᱮ᱾ ᱱᱩᱱᱟᱹᱜ ᱦᱟᱡᱟᱨ ᱦᱟᱡᱟᱨ ᱦᱚᱲ ᱠᱚ ᱟᱬᱜᱚᱱ ᱠᱟᱱᱟ, 30,000 ᱠᱷᱚᱱ ᱪᱮᱛᱟᱱ ᱨᱮ, ᱩᱱᱠᱩ ᱦᱚᱲ ᱠᱟᱹᱴᱤᱡ ᱥᱩᱵᱤᱫᱷᱟ ᱨᱮᱠᱚ ᱛᱟᱦᱮᱱ ᱢᱟ, ᱚᱱᱟ ᱞᱟᱹᱜᱤᱫ ᱛᱮ ᱢᱤᱫᱴᱟᱝ ᱢᱚᱲᱚᱯ ᱤᱧ ᱢᱮᱱ ᱦᱚᱪᱚᱭᱮᱫᱼᱟ᱾ ᱟᱫᱚ ᱚᱱᱟ ᱦᱚᱸ ᱢᱚᱡᱩᱨ ᱟᱠᱟᱱᱟ ᱫᱚ ᱢᱮᱱᱮᱫᱼᱟᱭ, ᱠᱤᱱᱛᱩ ᱠᱟᱹᱢᱤ ᱫᱚ ᱵᱟᱭ ᱞᱟᱜᱟᱣ ᱟᱠᱟᱱᱟ᱾ ᱛᱚᱵᱮ ᱚᱱᱮ ᱚᱱᱠᱟ ᱞᱮᱠᱟ ᱦᱤᱥᱟᱹᱵ ᱛᱮ ᱟᱫᱚ ᱚᱱᱟ ᱱᱤᱛᱚᱝ ᱫᱚ ᱱᱚᱝᱠᱟ ᱯᱷᱟᱫᱟ ᱨᱮᱜᱮ ᱵᱚᱱ ᱛᱟᱦᱮᱸ ᱦᱟᱛᱟᱲᱚᱜᱼᱟ᱾ ᱢᱤᱫᱴᱟᱝ ᱚᱲᱟᱜ ᱢᱮᱱᱟᱜᱼᱟ, ᱦᱤᱡᱩᱜ ᱠᱟᱱ 29 ᱛᱟᱹᱨᱤᱠᱷ ᱦᱤᱞᱳᱜ ᱫᱚ ᱚᱢᱟᱨᱚᱝᱜᱚ ᱜᱷᱟᱴ ᱨᱮ ᱵᱟᱥᱟ ᱰᱮᱨᱟᱜ ᱟᱵᱚᱱ᱾ ᱫᱮᱥ ᱠᱚ ᱦᱤᱡᱩᱜ ᱟᱬᱜᱚᱱ ᱛᱮᱫᱚ ᱵᱚᱱ ᱟᱛᱟᱝ ᱫᱟᱨᱟᱢ ᱠᱚᱣᱟ ᱢᱮᱱᱛᱮ ᱢᱟᱹᱡᱷᱤ ᱥᱟᱱᱟᱢ ᱡᱟᱦᱟᱸ ᱠᱚ 160ᱴᱤ ᱢᱟᱹᱡᱷᱤ ᱠᱚ ᱥᱮᱴᱮᱨᱚᱜ ᱠᱟᱱᱟ, ᱩᱱᱠᱩ ᱫᱚ ᱱᱟᱯᱟᱭ ᱥᱟᱺᱦᱤᱡ ᱛᱮᱵᱚᱱ ᱟᱛᱟᱝ ᱫᱟᱨᱟᱢ ᱠᱚᱣᱟ ᱢᱮᱱᱛᱮ ᱠᱚᱢᱤᱴ ᱠᱚ ᱡᱮᱛᱮ ᱦᱚᱲ ᱠᱚ ᱢᱮᱱ ᱠᱮᱜᱼᱟ, ᱢᱟ ᱤᱱᱟᱹ ᱦᱤᱞᱳᱜ ᱫᱚᱵᱚᱱ ᱵᱟᱥᱟ ᱰᱮᱨᱟᱜᱼᱟ ᱢᱮᱱᱛᱮ 50 ᱡᱚᱱ ᱫᱚ ᱚᱸᱰᱮ ᱵᱚᱱ ᱥᱮᱴᱮᱨᱚᱜᱼᱟ ᱟᱨ ᱩᱱᱠᱩ ᱟᱛᱟᱝ ᱫᱟᱨᱟᱢ ᱞᱟᱹᱜᱤᱫ ᱛᱮ᱾ ᱟᱫᱚ ᱩᱱᱠᱩ ᱵᱷᱚᱞᱮᱱᱴᱤᱭᱟᱨ ᱠᱚ ᱦᱤᱡᱩᱜᱼᱟ ᱛᱚᱵᱮ ᱢᱟᱲᱟᱝ ᱦᱤᱞᱳᱜ, ᱛᱚᱵᱮ ᱟᱹᱵᱤᱱᱟᱜ ᱢᱮᱱ ᱞᱮᱠᱟ ᱛᱮᱫᱚ ᱱᱟᱦᱟᱜ? ᱦᱳᱭ, ᱟᱹᱞᱤᱧᱟᱜ ᱢᱮᱱ ᱞᱮᱠᱟᱛᱮ, ᱵᱟᱝᱠᱷᱟᱱ ᱢᱟᱹᱡᱷᱤ ᱵᱟᱹᱧ ᱟᱛᱟᱝ ᱫᱟᱨᱟᱢ ᱫᱟᱲᱮᱭᱟᱠᱚ ᱠᱟᱱᱟ, ᱵᱟᱹᱧ ᱥᱟᱢᱴᱟᱣ ᱫᱟᱲᱮᱭᱟᱠᱚ ᱠᱟᱱᱟ, ᱦᱤᱨᱤᱡ ᱯᱟᱹᱥᱤᱨ ᱨᱮᱠᱚ ᱛᱟᱦᱮᱱ ᱠᱟᱱᱟ᱾ ᱚᱱᱟ ᱞᱮᱠᱟᱛᱮ ᱱᱚᱣᱟ ᱫᱤᱥ ᱦᱩᱫᱤᱥ ᱫᱚ ᱱᱟᱦᱟᱜ ᱤᱧ ᱢᱮᱱ ᱦᱚᱪᱚᱭᱮᱫᱼᱟ᱾ ᱛᱚᱵᱮ ᱱᱚᱣᱟ ᱨᱮᱜᱮ ᱢᱟ ᱡᱮᱛᱮ ᱦᱚᱲ ᱜᱮ ᱵᱚᱱ ᱥᱟᱹᱨᱤᱭᱟᱜᱼᱟ ᱟᱨ ᱤᱱᱟᱹ ᱦᱤᱞᱳᱜ ᱩᱱᱠᱩ ᱦᱚᱲ ᱫᱚᱠᱚ ᱥᱮᱴᱮᱨᱚᱜ ᱢᱟ ᱵᱟᱲᱮ᱾ ᱟᱨ ᱨᱚᱱᱮ ᱵᱚᱱᱮ ᱜᱮ ᱛᱤᱨᱭᱳ ᱵᱟᱱᱟᱢ ᱟᱱᱛᱮ ᱵᱚᱱ ᱛᱩᱯᱩ ᱯᱷᱩᱨᱪᱟᱹᱜᱼᱟ ᱢᱮᱱᱛᱮ ᱚᱢᱟᱨᱚᱝᱜᱚ ᱜᱷᱟᱴ ᱨᱮ ᱤᱧ ᱫᱩᱧ ᱢᱮᱱ ᱦᱚᱪᱚ ᱠᱮᱜᱼᱟ, ᱟᱨ ᱵᱟᱝ ᱠᱚᱢᱤᱴᱤ ᱦᱚᱸᱠᱚ ᱢᱮᱱ ᱦᱚᱪᱚ ᱠᱮᱜᱼᱟ, ᱡᱮᱛᱮ ᱢᱟᱹᱡᱷᱤ ᱠᱚᱜᱮ ᱱᱮᱦᱚᱨ ᱢᱟ᱾ ᱢᱟ ᱛᱚᱵᱮ ᱜᱚᱢᱠᱮ, ᱡᱚᱦᱟᱨ ᱜᱮ ᱢᱟ᱾ ᱢᱟ ᱡᱚᱦᱟᱨ ᱜᱮ᱾